ᱥᱚᱨᱮᱱ ᱤᱯᱤᱞ ᱚᱞ ᱤᱛᱩᱱ ᱟᱥᱲᱟ ᱯᱤᱝᱜᱩ ᱯᱟᱴᱱᱟ ᱨᱮ ᱥᱟᱱᱛᱟᱲᱤ ᱚᱞ ᱪᱤᱠᱤ ᱛᱮ ᱵᱤᱱᱤᱰ ᱦᱩᱭ ᱥᱟᱹᱛ ᱟᱠᱟᱱᱟ᱾ ᱠᱤᱧᱡᱷᱤᱨ ᱦᱚᱱᱚᱛ ᱨᱮᱱᱟᱝ ᱥᱟᱦᱟᱨᱯᱚᱲᱟ ᱵᱚᱱᱚᱛ ᱨᱮ ᱢᱮᱱᱟᱜ ᱯᱤᱝᱜᱩ ᱯᱟᱴᱱᱟ ᱟᱹᱛᱩ᱾ ᱚᱱᱟ ᱯᱤᱝᱜᱩ ᱯᱟᱴᱱᱟ ᱟᱹᱛᱩ ᱨᱮᱜᱮ ᱥᱚᱨᱮᱱ ᱚᱞ ᱤᱛᱩᱱ ᱟᱥᱲᱟ ᱢᱮᱱᱟᱜ ᱟᱠᱟᱫᱼᱟ ᱟᱨ ᱚᱸᱰᱮ ᱜᱮ ᱱᱮᱥ 70 ᱜᱚᱴᱟᱝ ᱜᱤᱫᱟᱹᱨ ᱵᱤᱱᱤᱰ ᱠᱚ ᱮᱢ ᱥᱟᱹᱛ ᱟᱠᱟᱫᱼᱟ᱾ ᱳᱰᱤᱥᱟ ᱨᱮ ᱥᱤᱛᱩᱝ ᱠᱷᱮᱯ ᱵᱤᱱᱤᱰ ᱱᱤᱛᱚᱝ ᱪᱟᱹᱞᱩ ᱞᱮᱱᱟ᱾ ᱟᱥᱮᱠᱟ ᱵᱳᱨᱰ ᱦᱚᱛᱮᱛᱮ ᱪᱮ ᱟᱨ ᱵᱟᱝᱢᱟ ᱥᱟᱱᱛᱟᱲᱤ ᱮᱠᱟᱰᱮᱢᱤ ᱵᱳᱨᱰ ᱦᱚᱛᱮᱛᱮ ᱦᱟᱡᱟᱨ ᱦᱟᱡᱟᱨ ᱜᱤᱫᱽᱨᱟᱹ ᱵᱤᱱᱤᱰ ᱠᱚ ᱮᱢ ᱟᱠᱟᱫᱼᱟ᱾ ᱟᱨ ᱚᱱᱠᱟ ᱜᱮ ᱱᱚᱣᱟ ᱯᱤᱝᱜᱩ ᱯᱟᱴᱱᱟ ᱟᱹᱛᱩ ᱨᱮᱦᱚᱸ 70 ᱜᱚᱴᱟᱝ ᱜᱤᱫᱟᱹᱨ ᱵᱤᱱᱤᱰ ᱠᱚ ᱮᱢ ᱥᱟᱹᱛ ᱟᱠᱟᱫᱼᱟ᱾ ᱱᱚᱰᱮ ᱵᱤᱱᱤᱰ ᱪᱟᱵᱟᱭᱮᱱ ᱛᱟᱭᱚᱢ ᱱᱩᱠᱩ ᱵᱤᱱᱤᱰᱤᱭᱟᱹ ᱠᱚ ᱤᱫᱤᱭᱟᱱᱛᱮ ᱢᱤᱫᱴᱟᱝ ᱫᱩᱯᱲᱩᱵ ᱦᱩᱭ ᱞᱮᱱᱟ, ᱡᱟᱦᱟᱸ ᱨᱮᱫᱚ ᱟᱹᱰᱤ ᱢᱟᱨᱟᱝ ᱢᱟᱨᱟᱝ ᱜᱚᱢᱠᱮ ᱠᱚ ᱥᱮᱴᱮᱨ ᱞᱮᱱᱟ ᱟᱨ ᱱᱩᱠᱩ ᱜᱤᱫᱽᱨᱟᱹ ᱠᱚ ᱢᱤᱫᱴᱟᱝ ᱥᱚᱢᱟᱡᱽ ᱨᱮ ᱚᱠᱟ ᱞᱮᱠᱟ ᱢᱟᱲᱟᱝ ᱥᱮᱫ ᱯᱮ ᱯᱟᱲᱦᱟᱜᱼᱟ, ᱚᱠᱟ ᱞᱮᱠᱟ ᱥᱚᱢᱟᱡᱽ ᱨᱮ ᱛᱟᱦᱮᱸ ᱦᱩᱭᱩᱜᱼᱟ, ᱟᱵᱚᱣᱟᱜ ᱥᱚᱢᱟᱡᱽ ᱫᱚ ᱪᱮᱫ ᱠᱟᱱᱟ, ᱱᱚᱣᱟ ᱠᱚ ᱤᱫᱤ ᱠᱟᱛᱮ ᱢᱤᱫᱴᱟᱝ ᱵᱟᱨᱛᱟ ᱪᱮ ᱢᱮᱥᱮᱡᱽ ᱦᱚᱸᱠᱚ ᱮᱢᱟ ᱟᱠᱟᱫ ᱠᱚᱣᱟ, ᱡᱟᱦᱟᱸ ᱨᱮᱫᱚ ᱟᱹᱰᱤ ᱧᱩᱛᱩᱢᱟᱱ ᱜᱚᱢᱠᱮ ᱠᱚ ᱟᱨ ᱜᱚᱢᱠᱮ ᱮᱨᱟ ᱠᱚᱠᱚ ᱥᱮᱴᱮᱨ ᱞᱮᱱᱟ᱾ ᱫᱮᱞᱟᱵᱚᱱ ᱛᱚᱵᱮ ᱚᱱᱟ ᱦᱩᱭᱮᱱ ᱛᱟᱭᱚᱢ ᱚᱸᱰᱮ ᱨᱤᱱ ᱢᱟᱪᱮᱛ ᱪᱮᱫ ᱮ ᱞᱟᱹᱭ ᱟᱵᱚ ᱟᱸᱡᱚᱢᱟ᱾ ᱡᱚᱦᱟᱨ ᱜᱮ, ᱟᱹᱞᱤᱧᱟᱜ ᱩᱯᱨᱩᱢ ᱫᱚ ᱢᱮᱜᱷᱨᱟᱭ ᱢᱟᱨᱰᱤ, ᱥᱚᱨᱮᱱ ᱤᱯᱤᱞ ᱚᱞ ᱤᱛᱩᱱ ᱟᱥᱲᱟ ᱨᱤᱱᱤᱡ ᱢᱟᱪᱮᱛ ᱠᱟᱱᱟᱞᱤᱧ᱾ ᱪᱮᱫ ᱞᱮᱠᱟ ᱱᱮᱥᱟᱜ ᱱᱚᱣᱟ ᱥᱤᱛᱩᱝ ᱠᱷᱮᱯ ᱵᱤᱱᱤᱰ ᱦᱩᱭᱱᱟ, ᱛᱤᱱᱟᱹᱜ ᱜᱤᱫᱟᱹᱨ ᱠᱚᱠᱚ ᱮᱢ ᱠᱮᱜᱼᱟ? ᱱᱮᱥᱟᱜ ᱥᱤᱛᱩᱝ ᱠᱷᱮᱯ ᱵᱤᱱᱤᱰ ᱟᱹᱰᱤ ᱱᱟᱯᱟᱭ ᱛᱮ ᱥᱟᱹᱛ ᱟᱠᱟᱱᱟ᱾ 4 ᱫᱤᱱ ᱦᱩᱭᱱᱟ, 7 ᱛᱟᱹᱨᱤᱠᱷ ᱠᱷᱚᱱ 10 ᱛᱟᱹᱨᱤᱠᱷ ᱦᱟᱹᱵᱤᱡ᱾ ᱟᱨ ᱡᱚᱛᱚ ᱨᱮ 72 ᱵᱟᱝᱢᱟ 72ᱴᱤ ᱜᱤᱫᱽᱨᱟᱹ ᱠᱚ ᱮᱢ ᱥᱟᱹᱛ ᱩᱛᱟᱹᱨ ᱟᱠᱟᱫᱼᱟ᱾ ᱪᱮᱫ ᱞᱮᱠᱟ ᱱᱚᱰᱮ ᱵᱤᱱᱤᱰ ᱠᱚᱠᱚ ᱮᱢᱮᱜᱼᱟ? ᱚᱠᱟ ᱠᱷᱚᱱ ᱚᱠᱟ ᱪᱟᱱᱟᱪ ᱫᱷᱟᱹᱵᱤᱡ ᱱᱚᱰᱮ ᱪᱟᱹᱞᱩᱜ ᱠᱟᱱᱟ ᱛᱟᱯᱮᱭᱟ ᱚᱞ ᱪᱤᱠᱤ ᱛᱮ ᱯᱟᱲᱦᱟᱣ ᱠᱚ ᱮᱢᱟᱱ ᱠᱚ? ᱱᱚᱰᱮ ᱫᱚ ᱥᱚᱨᱮᱱ ᱤᱯᱤᱞ ᱚᱞ ᱤᱛᱩᱱ ᱟᱥᱲᱟ ᱯᱟᱦᱴᱟ ᱥᱮᱫ ᱠᱷᱚᱱ ᱫᱚ ᱱᱚᱰᱮ ᱫᱚ ᱟᱞᱮ ᱞᱮ ᱡᱷᱤᱡ ᱥᱟᱹᱜᱩᱱ ᱟᱠᱟᱫᱼᱟ ᱞᱚᱭᱟᱨ ᱥᱴᱮᱱᱰᱟᱨᱰ ᱠᱷᱚᱱ ᱯᱤᱡᱤ ᱦᱟᱹᱨᱤᱡ᱾ ᱦᱳᱭ᱾ ᱯᱤᱡᱤ ᱦᱟᱹᱨᱤᱡ ᱜᱤᱫᱽᱨᱟᱹ ᱠᱚ ᱯᱟᱲᱦᱟᱜ ᱠᱟᱱᱟ? ᱦᱳᱭ᱾ ᱢᱟᱱᱮ ᱚᱠᱟ ᱨᱮ, ᱚᱠᱟ ᱵᱳᱨᱰ ᱛᱮ ᱱᱚᱣᱟ? ᱥᱟᱱᱛᱟᱲᱤ ᱮᱠᱟᱰᱮᱢᱤ ᱵᱟᱨᱤᱯᱚᱫᱟ᱾ ᱟᱪᱪᱷᱟ, ᱱᱚᱣᱟ ᱵᱳᱨᱰ ᱡᱟᱦᱟᱸ ᱢᱤᱫᱴᱮᱱ ᱮᱠᱡᱟᱢ ᱦᱩᱭᱩᱜ ᱠᱟᱱᱟ, ᱱᱚᱣᱟ ᱵᱳᱨᱰ ᱦᱚᱛᱮᱡ ᱛᱮ, ᱚᱱᱟ ᱫᱚ ᱚᱠᱟ ᱞᱮᱠᱟ ᱢᱤᱫᱴᱮᱱ ᱜᱚᱵᱷᱢᱮᱱᱴ ᱨᱮᱠᱚᱜᱱᱟᱭᱤᱡᱽ ᱥᱮ ᱪᱮᱫ ᱞᱮᱠᱟ ᱢᱤᱫᱴᱮᱱ ᱱᱚᱣᱟ? ᱦᱳᱭ, ᱱᱚᱣᱟ ᱥᱟᱱᱛᱟᱲᱤ ᱮᱠᱟᱰᱮᱢᱤ ᱵᱳᱨᱰ ᱫᱚ ᱜᱚᱵᱷᱢᱮᱱᱴ ᱨᱮᱠᱚᱜᱱᱟᱭᱡᱮᱥᱚᱱ ᱵᱟᱝᱢᱟ ᱨᱮᱡᱤᱥᱴᱨᱤ ᱵᱷᱩᱠᱛᱚ ᱮᱠᱟᱰᱮᱢᱤ ᱠᱟᱱᱟ ᱟᱨ ᱵᱳᱨᱰ ᱠᱟᱱᱟ᱾ ᱮᱱᱠᱷᱟᱱ ᱱᱚᱰᱮ ᱱᱩᱠᱩ ᱡᱟᱦᱟᱸ ᱜᱤᱫᱽᱨᱟᱹ ᱠᱚ ᱯᱟᱲᱦᱟᱜ ᱠᱟᱱᱟ, ᱢᱟᱱᱮ ᱯᱤᱡᱤ ᱫᱷᱟᱹᱵᱤᱡ ᱠᱚ ᱯᱟᱲᱦᱟᱜ ᱠᱟᱱᱟ, ᱦᱮᱸ ᱥᱮ? ᱦᱳᱭ᱾ ᱩᱱᱠᱩ ᱥᱮᱱ ᱠᱟᱛᱮᱫ ᱮᱴᱟᱜ ᱠᱚᱞᱮᱡᱽ ᱨᱮ ᱯᱤᱮᱭᱤᱪᱰᱤ ᱫᱟᱲᱮᱭᱟᱜᱼᱟ ᱠᱚ? ᱦᱳᱭ, ᱥᱤᱥᱴᱮᱢ ᱫᱚ ᱱᱚᱝᱠᱟ ᱦᱩᱭᱱᱟ, ᱱᱚᱣᱟ ᱫᱚ ᱡᱮᱦᱮᱛᱩ ᱜᱚᱵᱷᱢᱮᱱᱴ ᱨᱮᱡᱤᱥᱴᱨᱤᱵᱷᱩᱠᱛᱚ ᱮᱠᱟᱰᱮᱢᱤ ᱠᱟᱱᱟ, ᱛᱚ ᱮᱴᱟᱜ ᱠᱚᱞᱮᱡᱽ ᱨᱮ ᱡᱟᱦᱟᱸ ᱪᱤᱵᱚᱱ ᱢᱮᱱᱮᱫᱼᱟ ᱥᱚᱨᱠᱟᱨᱤ ᱠᱚᱞᱮᱡᱽ ᱨᱮ ᱯᱤᱮᱭᱤᱪᱰᱤ ᱞᱮᱠᱷᱟᱱ ᱫᱚ, ᱮᱱᱠᱷᱟᱱ ᱫᱚ ᱥᱚᱨᱠᱟᱨᱤ ᱠᱚᱞᱮᱡᱽ ᱢᱟᱫᱽᱫᱷᱚᱢ ᱛᱮ ᱥᱮᱱᱛᱮ ᱦᱩᱭᱩᱜᱼᱟ᱾